ᱯᱳᱨᱟᱝᱜᱟ ᱪᱟ ᱵᱟᱜᱟᱱ ᱨᱮ ᱢᱤᱫ ᱞᱟᱡᱟᱣ ᱯᱟᱲᱟ ᱨᱮᱭᱟᱜ ᱜᱷᱚᱴᱚᱱᱟ ᱦᱩᱭ ᱟᱠᱟᱱᱟ᱾ ᱮᱱᱛᱮᱫ ᱱᱤᱡ ᱮᱸᱜᱟᱛ ᱥᱟᱶᱛᱮ ᱟᱡ ᱦᱚᱯᱚᱱ ᱠᱚᱲᱟ ᱞᱩᱴ ᱜᱷᱩᱴᱤᱭ ᱠᱟᱹᱢᱤ ᱩᱱᱠᱟᱜᱼᱟ᱾ ᱢᱮᱱᱠᱷᱟᱱ ᱚᱱᱟ ᱞᱩᱴ ᱜᱷᱩᱴᱤ ᱠᱟᱹᱢᱤ ᱛᱟᱭᱚᱢ ᱟᱛᱳ ᱦᱚᱲ ᱥᱮ ᱚᱱᱟ ᱮᱞᱟᱠᱟ ᱨᱮᱱ ᱦᱚᱲ ᱵᱟᱰᱟᱭ ᱧᱟᱢ ᱠᱮᱫ ᱥᱟᱶ ᱥᱟᱶᱛᱮ ᱦᱚᱲ ᱠᱚ ᱧᱤᱨ ᱡᱟᱣᱨᱟᱭᱮᱱᱟ ᱟᱨ ᱧᱤᱨ ᱡᱟᱣᱨᱟ ᱥᱟᱶᱛᱮ ᱩᱱᱤ ᱡᱟᱦᱟᱸᱭ ᱵᱚᱫᱢᱟᱥ ᱮᱸᱜᱟᱛ ᱛᱮᱫ ᱥᱟᱶᱛᱮ ᱞᱩᱴ ᱜᱷᱩᱴᱤᱭ ᱠᱟᱹᱢᱤ ᱟᱠᱟᱫ, ᱩᱱᱤ ᱫᱚ ᱥᱟᱵ ᱠᱟᱛᱮᱫ ᱩᱱᱤ ᱟᱛᱳ ᱦᱚᱲᱟᱜ ᱥᱟᱹᱡᱟᱹᱭ ᱮᱢ ᱠᱟᱛᱮᱫ ᱯᱩᱞᱤᱥ ᱴᱷᱮᱱ ᱠᱚ ᱡᱤᱢᱟᱹᱣ ᱟᱠᱟᱫᱮᱭᱟ᱾ ᱮᱱᱛᱮᱫ ᱯᱟᱱᱮᱨᱤ ᱯᱩᱞᱤᱥ ᱥᱴᱮᱥᱚᱱ ᱨᱮᱠᱚ ᱡᱤᱢᱟᱹᱣ ᱟᱠᱟᱫᱮᱭᱟ᱾ ᱮᱱᱛᱮᱫ ᱛᱤᱦᱤᱧ ᱱᱚᱝᱠᱟ ᱞᱮᱠᱟᱱᱟᱜ ᱱᱩᱭ ᱠᱟᱹᱢᱤ ᱠᱮᱫ, ᱱᱚᱣᱟ ᱫᱚ ᱥᱟᱱᱟᱢ ᱦᱚᱲ ᱜᱮ ᱟᱸᱡᱚᱢ ᱨᱮᱦᱚᱸ ᱵᱟᱝ ᱥᱟᱡᱟᱜ ᱠᱟᱱᱟ, ᱟᱸᱡᱚᱢ ᱦᱚᱸ ᱵᱟᱝ ᱜᱟᱱᱚᱜ ᱠᱟᱱᱟ᱾ ᱟᱹᱰᱤ ᱞᱟᱡᱟᱣ ᱯᱟᱲᱟ ᱜᱷᱚᱴᱚᱱᱟ ᱠᱟᱱᱟ᱾ ᱱᱚᱝᱠᱟᱱᱟᱜ ᱠᱟᱛᱷᱟ ᱥᱮ ᱱᱚᱝᱠᱟᱱᱟᱜ ᱜᱷᱚᱴᱚᱱᱟ, ᱱᱩᱭ ᱵᱚᱫᱢᱟᱥ ᱡᱮ ᱮᱸᱜᱟᱛ ᱥᱮ ᱥᱟᱶᱛᱮ ᱱᱚᱝᱠᱟᱱᱟᱜ ᱞᱩᱴ ᱜᱷᱩᱴᱤᱭ ᱠᱟᱹᱢᱤ ᱠᱮᱫ, ᱱᱚᱣᱟ ᱫᱚ ᱥᱟᱱᱟᱢ ᱦᱚᱲᱮ ᱚᱯᱚᱢᱟᱱ ᱟᱠᱟᱫ ᱠᱚᱣᱟ᱾ ᱟᱨ ᱚᱱᱟ ᱠᱷᱟᱹᱛᱤᱨ ᱛᱮᱦᱮᱧ ᱟᱛᱳ ᱦᱚᱲ ᱥᱮ ᱚᱱᱟ ᱴᱚᱴᱷᱟ ᱨᱮᱱ ᱪᱟᱭ ᱵᱟᱜᱟᱱ ᱮᱞᱟᱠᱟ ᱨᱮᱱ ᱦᱚᱲ ᱩᱱᱤ ᱟᱹᱰᱤ ᱩᱥᱟᱹᱨᱟ ᱥᱟᱵ ᱠᱟᱛᱮᱫ ᱟᱨ ᱨᱟᱡᱽᱡᱚ ᱞᱮᱠᱟᱛᱮ ᱩᱱᱤ ᱢᱤᱫ ᱥᱟᱹᱡᱟᱹᱭ ᱮᱢ ᱠᱟᱛᱮᱫ ᱯᱟᱱᱮᱨᱤ ᱯᱩᱞᱤᱥ ᱠᱷᱚᱵᱚᱨ ᱠᱟᱛᱮᱫ ᱩᱱᱠᱩ ᱠᱚ ᱡᱤᱢᱟᱹᱣᱟᱫ ᱠᱚᱣᱟ᱾ ᱟᱨ ᱱᱩᱭ ᱱᱚᱣᱟ ᱞᱩᱴ ᱜᱷᱩᱴᱤᱭ ᱠᱟᱹᱢᱤ ᱟᱠᱟᱫ ᱢᱮᱱᱫᱚ ᱦᱟᱺᱰᱤ ᱧᱩ ᱵᱩᱞ ᱢᱟᱛᱚᱞ ᱠᱟᱛᱮᱫ ᱛᱮᱦᱮᱧ ᱱᱚᱝᱠᱟᱱᱟᱜ ᱫᱩᱨᱜᱷᱚᱴᱚᱱᱟ ᱦᱩᱭ ᱠᱟᱱᱟ ᱥᱮ ᱱᱚᱣᱟ ᱞᱩᱴ ᱜᱷᱩᱴᱤᱭ ᱠᱟᱹᱢᱤ ᱟᱠᱟᱫᱼᱟ᱾ ᱮᱱᱛᱮᱫ ᱥᱟᱱᱟᱢ ᱥᱚᱢᱟᱡᱽ ᱨᱮᱱ ᱦᱚᱲᱮ ᱚᱯᱚᱢᱟᱱ ᱪᱟᱵᱟ ᱠᱮᱫ ᱠᱚᱣᱟ᱾ ᱟᱨ ᱱᱚᱣᱟ ᱠᱟᱛᱷᱟ ᱞᱟᱹᱭᱛᱮ ᱥᱮ ᱟᱸᱡᱚᱢ ᱛᱮᱦᱚᱸ ᱵᱟᱝ ᱥᱟᱡᱟᱜ ᱠᱟᱱᱟ ᱥᱮ ᱱᱚᱝᱠᱟᱱᱟᱜ ᱠᱟᱛᱷᱟ ᱟᱸᱡᱚᱢ ᱡᱚᱝ ᱥᱚᱢᱟᱡᱽ ᱨᱮ ᱟᱹᱰᱤ ᱵᱮᱥᱟᱡᱟᱣ ᱦᱩᱭᱩᱜ ᱠᱟᱱᱟ᱾ ᱢᱮᱱᱠᱷᱟᱱ ᱛᱤᱦᱤᱧ ᱦᱟᱺᱰᱤ ᱧᱩ ᱞᱮᱠᱷᱟᱱ ᱪᱮᱫ ᱞᱮᱠᱟᱱᱟᱜ ᱜᱷᱚᱴᱚᱱᱟ ᱦᱩᱭᱩᱜ ᱠᱟᱱᱟ? নতুন বছৰ যোৱাকালি ৰাতি আমাৰ ৰঙাজুলি চাহ বাগিচাত আজি এজনী বৃদ্ধ মাৰ লগত নিজৰ ল'ৰা, জন্ম দিয়া ল'ৰা এজনে কুকৰ্ম, মানে ক'ব নোৱাৰা ভাষা, এনেকুৱা এটা বেয়া কাৰ্য কাম কৰিলে। তাৰ কাৰণে ৰাইজে ল'ৰাটোক উত্তম মাধ্যম দি থানাত গতাই দিছে আৰু তেওঁ শাস্তি পাব লাগে। কি নাম? নাম দীপক গড়, ৰঙাজুলি চাহ বাগিচা। কালি কৰিছিলে নে আগৰ পৰাই তেনেকৈ? আগতেও এবাৰ এনেকুৱা ছোৱালীৰ লগত, এজনীৰ লগত এনেকুৱা ঘটনা ঘটিছিলে। তাক ৰাইজে মিটিং চিটিং কৰি বুজাইছিলে, মদ চদ খাব নালাগে, তই মদ খালে এইবিলাক কাম কৰা বুলি বুজাইছিলে। কিন্তু ই আকৌ মদ খাই যোৱাকালি ৰাতি মাকৰ লগত এনেকৈ বেয়া কাম কৰিলে। নিজৰ মাক? নিজৰ মাৰ লগত। উপায়েৰে মানে তেওঁক এৰিব নালাগে আৰু উচিত শাস্তি পাব লাগে। আৰু ল'ৰাটো ইমান মানে বেয়া যে আজি ঘৰৰ মানুহ বুজালে ঘৰৰ মানুহৰ লগত মাৰ ধৰ কৰে আৰু নিজৰ ভাই ককাইকো চিনি নোপোৱাৰ নিচিনা ব্যৱহাৰ কৰে আৰু সৰু ককায়েককো মাৰ ধৰ কৰিছে। গতিকে এই ল'ৰা নিচিনা মানে পাপী আৰু দুনিয়াত নাই, তাৰ কাৰণে তাক শাস্তি দিব লাগে।